ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱨᱮ ᱢᱟ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧ ᱦᱚᱸᱵᱚᱱ ᱧᱟᱢ ᱟᱠᱟᱫᱮᱭᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ, ᱡᱚᱦᱟᱨ᱾ ᱟᱫᱚ ᱛᱮᱦᱮᱧ ᱫᱚᱞᱟᱝ ᱜᱟᱞᱢᱟᱨᱟᱣᱟ ᱱᱟᱜ ᱠᱷᱟᱱ ᱱᱚᱣᱟ ᱟᱸᱡᱚᱢ ᱟᱠᱟᱱᱟ ᱟᱵᱚᱱᱟᱜ ᱥᱮᱨᱮᱧ ᱠᱚᱨᱮ, ᱱᱚᱣᱟ ᱥᱮᱨᱮᱧ ᱮᱛᱚᱦᱚᱵ ᱨᱮ ᱛᱟᱦᱟᱸ ᱨᱮᱛᱟ ᱢᱮᱱᱛᱮ ᱢᱤᱫᱴᱟᱝ ᱠᱟᱛᱷᱟ ᱠᱷᱟᱱ᱾ ᱦᱮᱸ᱾ ᱟᱫᱚ ᱚᱱᱟ ᱦᱚᱸ ᱠᱷᱟᱱ ᱟᱫᱷᱟᱱ ᱥᱮᱨᱮᱧ ᱠᱚᱨᱮ ᱫᱚ ᱟᱸᱡᱚᱢ ᱟᱠᱟᱱᱟ, ᱟᱫᱷᱟᱱ ᱥᱮᱨᱮᱧ ᱠᱚᱨᱮ ᱫᱚ ᱵᱟᱝᱟ᱾ ᱦᱮᱸ᱾ ᱟᱫᱚ ᱚᱱᱟ ᱛᱟᱦᱟᱸ ᱨᱮᱛᱟ ᱠᱟᱛᱷᱟ ᱫᱚ ᱪᱮᱫ ᱠᱟᱱᱟ ᱟᱨ ᱪᱮᱫᱟᱜ ᱜᱮ ᱵᱟᱝ ᱵᱚᱱ ᱨᱚᱲᱟ ᱚᱱᱟ ᱥᱮᱨᱮᱧ ᱢᱟᱲᱟᱝ ᱨᱮ, ᱱᱚᱜᱼᱚ ᱱᱟ ᱵᱟᱠᱷᱨᱟ ᱛᱮ ᱠᱟᱹᱴᱤᱡ ᱛᱮᱦᱮᱧ ᱫᱚ ᱞᱟᱹᱭ ᱛᱟᱵᱚᱱ ᱢᱮ᱾ ᱟᱫᱚ ᱤᱧ ᱦᱚᱸᱛᱚ ᱦᱟᱸᱜ ᱛᱟᱦᱟᱸ ᱨᱮᱛᱟ ᱢᱟᱧ ᱛᱟᱦᱟᱸ ᱨᱮᱛᱟ ᱟᱠᱟᱫ ᱜᱮᱭᱟ, ᱦᱚᱸ᱾ ᱜᱩᱨᱩ ᱠᱚᱣᱟᱜ ᱢᱚᱪᱟ ᱨᱮ ᱟᱸᱡᱚᱢ ᱠᱟᱛᱮ, ᱦᱟᱯᱲᱟᱢ ᱠᱚᱣᱟᱜ ᱢᱚᱪᱟ ᱨᱮ ᱟᱸᱡᱚᱢ ᱠᱟᱛᱮ᱾ ᱛᱚ ᱱᱩᱱᱟᱹᱜ ᱫᱚ ᱦᱟᱸᱜ ᱵᱟᱹᱧ ᱵᱤᱪᱟᱹᱨ ᱠᱟᱫᱟ ᱛᱟᱦᱟᱸ ᱨᱮᱛᱟ ᱫᱚ ᱪᱮᱫ ᱠᱟᱱᱟ᱾ ᱦᱚᱸ᱾ ᱛᱚᱵᱮ ᱛᱮᱦᱮᱧ ᱫᱚ ᱟᱫᱚ ᱞᱟᱹᱠᱛᱤ ᱯᱟᱲᱟᱜ ᱠᱟᱱᱟ ᱥᱮ ᱜᱚᱵᱮᱥᱚᱱᱟ ᱨᱮ ᱦᱤᱡᱩᱜ ᱠᱟᱱᱟ ᱡᱮ ᱛᱟᱦᱟᱸ ᱨᱮᱛᱟ ᱫᱚ ᱪᱮᱫ ᱠᱟᱱᱟ᱾ ᱦᱚᱸ᱾ ᱟᱫᱚ ᱱᱤᱛᱚᱜ ᱧᱮᱞ ᱦᱩᱭᱩᱜ ᱠᱟᱱᱟ ᱡᱮ ᱟᱵᱚᱣᱟᱜ ᱢᱤᱢᱤᱫᱴᱟᱝ ᱥᱮᱨᱮᱧ ᱫᱚ ᱛᱟᱦᱟᱸ ᱨᱮᱛᱟ ᱢᱮᱱᱟᱜᱼᱟ, ᱢᱤᱢᱤᱫᱴᱟᱝ ᱥᱮᱨᱮᱧ ᱫᱚ ᱵᱟᱹᱱᱩᱜᱼᱟ᱾ ᱵᱟᱹᱱᱩᱜ ᱟᱱᱟ, ᱦᱳᱭ᱾ ᱟᱫᱚ ᱛᱟᱦᱚᱞᱮ ᱯᱳᱭᱞᱳ ᱧᱮᱞ ᱦᱩᱭ ᱞᱮᱱ ᱜᱮ ᱚᱠᱟ ᱠᱚᱨᱮ ᱥᱮᱨᱮᱧ ᱨᱮ ᱛᱟᱦᱟᱸ ᱨᱮᱛᱟ ᱢᱮᱱᱟᱜᱼᱟ᱾ ᱵᱟᱹᱲᱛᱤ ᱠᱟᱭᱛᱮ ᱧᱮᱞᱚᱜ ᱠᱟᱱᱟ ᱠᱟᱨᱟᱢ ᱨᱮ ᱟᱨ ᱞᱟᱜᱽᱲᱮ ᱨᱮ ᱟᱨ ᱫᱚᱝ ᱨᱮ᱾ ᱫᱚᱝ ᱨᱮ᱾ ᱦᱳᱭ᱾ ᱟᱫᱚ ᱱᱚᱰᱮ ᱛᱟᱦᱚᱞᱮ ᱱᱤᱛᱚᱜ ᱧᱮᱞ ᱦᱩᱭᱩᱜᱼᱟ, ᱫᱚᱝ ᱥᱮᱨᱮᱧ ᱨᱮ ᱚᱠᱟ ᱠᱚᱴᱷᱮᱱ ᱛᱟᱦᱟᱸ ᱨᱮᱛᱟ, ᱡᱷᱚᱛᱚ ᱥᱮᱨᱮᱧ ᱨᱮᱠᱤ ᱛᱟᱦᱟᱸ ᱨᱮᱛᱟ ᱢᱮᱱᱟᱜᱼᱟ? ᱵᱟᱝ, ᱛᱮᱞᱟ ᱨᱮᱫᱚᱧ ᱞᱟᱹᱭᱟ, ᱡᱷᱚᱛᱚ ᱥᱮᱨᱮᱧ ᱨᱮᱫᱚ ᱵᱟᱝ᱾ ᱵᱟᱹᱱᱩᱜᱼᱟ᱾ ᱟᱪᱪᱷᱟ, ᱞᱟᱜᱽᱲᱮ ᱨᱮᱠᱤ ᱡᱷᱚᱛᱚ ᱨᱮ ᱛᱟᱦᱟᱸ ᱨᱮᱛᱟ ᱢᱮᱱᱟᱜᱼᱟ? ᱚᱱᱟ ᱨᱮᱦᱚᱸ ᱧᱮᱞᱚᱜ ᱠᱟᱱᱟ ᱡᱷᱚᱛᱚ ᱨᱮᱫᱚ ᱵᱟᱹᱱᱩᱜᱼᱟ᱾ ᱡᱷᱚᱛᱚ ᱨᱮᱫᱚ ᱵᱟᱹᱱᱩᱜᱼᱟ᱾ ᱢᱮᱱᱠᱷᱟᱱ ᱵᱟᱹᱲᱛᱤ ᱠᱟᱭᱛᱮ ᱠᱟᱨᱟᱢ ᱨᱮᱜᱮ ᱱᱟᱦᱟᱜ ᱛᱟᱦᱟᱸ ᱨᱮᱛᱟ ᱫᱚ ᱢᱮᱱᱟᱜᱼᱟ᱾ ᱟᱪᱪᱷᱟ, ᱱᱚᱣᱟ ᱠᱟᱛᱷᱟ ᱞᱟᱝ ᱦᱤᱡᱩᱜ ᱠᱟᱱᱟ ᱢᱤᱫ ᱜᱷᱟᱹᱲᱤᱡ ᱯᱚᱨᱮ᱾ ᱦᱮᱸ᱾ ᱱᱤᱛᱚᱜ ᱞᱟᱝ ᱧᱮᱞᱟ ᱚᱠᱟ ᱠᱚᱨᱮ ᱵᱟᱹᱱᱩᱜᱼᱟ ᱛᱟᱦᱟᱸ ᱨᱮᱛᱟ᱾ ᱟᱪᱪᱷᱟ᱾ ᱡᱮᱢᱚᱱ ᱥᱚᱦᱨᱟᱭ, ᱥᱚᱦᱨᱟᱭ ᱥᱮᱨᱮᱧ ᱫᱚ ᱛᱟᱦᱟᱸ ᱨᱮᱛᱟ ᱫᱚ ᱤᱧ ᱫᱚ ᱵᱟᱹᱧ ᱟᱸᱡᱚᱢ ᱟᱠᱟᱫᱟ, ᱵᱟᱹᱱᱩᱜᱼᱟ᱾ ᱛᱚ ᱫᱟᱸᱥᱟᱭ, ᱫᱟᱸᱥᱟᱭ ᱨᱮᱦᱚᱸ ᱛᱚ ᱛᱟᱦᱟᱸ ᱨᱮᱛᱟ ᱵᱟᱹᱱᱩᱜᱼᱟ᱾ ᱛᱟᱦᱞᱮ ᱚᱱᱠᱟ ᱜᱮ ᱧᱮᱞᱚᱜ ᱠᱟᱱᱟ, ᱫᱟᱸᱥᱟᱭ ᱨᱮ ᱵᱟᱹᱱᱩᱜᱼᱟ, ᱥᱚᱦᱨᱟᱭ ᱨᱮ ᱵᱟᱹᱱᱩᱜᱼᱟ᱾ ᱛᱚ ᱵᱟᱦᱟ, ᱵᱟᱦᱟ ᱢᱟᱜ ᱢᱚᱬᱮ ᱥᱮᱨᱮᱧ ᱨᱮ ᱛᱟᱦᱟᱸ ᱨᱮᱛᱟ ᱵᱟᱹᱱᱩᱜᱼᱟ᱾ ᱟᱪᱪᱷᱟ᱾ ᱛᱚ ᱩᱱᱫᱤᱱ ᱠᱷᱚᱱ ᱜᱮ ᱨᱮᱰᱤᱭᱳ ᱠᱚᱨᱮ ᱥᱮᱨᱮᱧ ᱟᱸᱡᱚᱢ ᱦᱩᱭ ᱟᱠᱟᱱᱟ, ᱦᱟᱯᱲᱟᱢ ᱠᱚᱣᱟᱜ ᱢᱚᱪᱟ ᱠᱚᱨᱮ ᱟᱸᱡᱚᱢ ᱟᱠᱟᱱᱟ, ᱵᱟᱦᱟ ᱢᱟᱜ ᱢᱚᱬᱮ ᱨᱮ ᱚᱠᱟ ᱴᱷᱮᱱ ᱦᱚᱸ ᱛᱟᱦᱟᱸ ᱨᱮᱛᱟ ᱵᱟᱝ ᱵᱮᱵᱚᱦᱟᱨ ᱟᱠᱟᱱᱟ᱾ ᱛᱟᱦᱟᱸ ᱨᱮᱛᱟ ᱵᱟᱝ ᱵᱮᱵᱚᱦᱟᱨ ᱟᱠᱟᱱᱟ᱾ ᱛᱚ ᱱᱤᱛᱚᱜ ᱢᱤᱫᱴᱟᱝ ᱵᱟᱨᱭᱟ ᱡᱟᱭᱜᱟ ᱨᱮ, ᱢᱤᱫᱴᱟᱝ ᱵᱟᱨᱭᱟ ᱥᱮᱨᱮᱧ ᱨᱮ ᱛᱟᱦᱟᱸ ᱨᱮᱛᱟ ᱨᱮᱱᱟᱜ ᱪᱚᱞᱤᱧ ᱧᱮᱞ ᱮᱫᱟ ᱱᱤᱛᱚᱜ᱾ ᱟᱪᱪᱷᱟ, ᱟᱪᱪᱷᱟ᱾ ᱟᱫᱚ ᱛᱟᱦᱟᱸ ᱨᱮᱛᱟ ᱪᱮᱫ ᱠᱟᱱᱟ, ᱱᱚᱣᱟ ᱢᱤᱫᱴᱟᱝ ᱚᱠᱟ ᱴᱷᱮᱱ ᱪᱚ ᱚᱠᱟᱴᱟᱜ ᱵᱷᱤᱰᱤᱭᱳ ᱨᱮ ᱪᱚᱧ ᱧᱮᱞᱟ ᱡᱮ ᱱᱚᱣᱟ ᱫᱚ ᱫᱤᱠᱩ ᱟᱲᱟᱝ ᱠᱟᱱᱟ᱾ ᱟᱪᱪᱷᱟ᱾ ᱟᱫᱚ ᱩᱱ ᱥᱚᱢᱚᱭ ᱚᱱᱟ ᱵᱟᱹᱧ ᱩᱭᱦᱟᱹᱨ ᱞᱮᱫᱟ, ᱵᱟᱠᱷᱟᱱ ᱚᱞ ᱫᱚᱦᱚ ᱠᱮᱭᱟ ᱦᱩᱱᱟᱹᱝ᱾ ᱛᱚ ᱤᱧᱟᱹᱜ ᱟᱭ ᱩᱢᱟᱹᱱ ᱦᱚᱸᱭ ᱢᱮᱱᱫᱟ ᱱᱚᱣᱟ ᱫᱚ ᱛᱟᱭᱚᱢ ᱫᱟᱨᱟᱢ ᱨᱮᱱᱟᱜ ᱥᱤᱨᱡᱟᱹᱣ ᱠᱟᱱ ᱜᱮᱭᱟ᱾ ᱟᱪᱪᱷᱟ᱾ ᱡᱩᱫᱤ ᱫᱚᱝ ᱥᱮᱨᱮᱧ ᱜᱮᱵᱚᱱ ᱞᱟᱹᱭᱟ, ᱡᱟᱦᱟᱸ ᱥᱚᱡᱷᱮ ᱫᱚᱝ ᱥᱮᱨᱮᱧ, ᱱᱤᱥᱪᱚᱭ ᱥᱚᱡᱷᱮ ᱫᱚᱝ ᱥᱮᱨᱮᱧ ᱫᱚ ᱮᱛᱚᱦᱚᱵ ᱨᱮᱱᱟᱜ ᱠᱟᱱ ᱜᱮᱭᱟ᱾ ᱦᱮᱸ? ᱡᱮ ᱚᱠᱚᱭ ᱢᱟ ᱨᱟᱪᱟᱨᱮ ᱪᱷᱟᱢᱮᱰᱟ ᱠᱷᱩᱱᱴᱤ ᱯᱟᱸᱰᱮᱣᱟ ᱢᱟᱛᱠᱚᱢ᱾ ᱟᱫᱚ ᱚᱱᱟ ᱡᱮᱢᱚᱱ ᱱᱚᱛᱮ ᱵᱚᱱ ᱨᱟᱦᱟᱭᱮᱫᱟ, ᱚᱠᱚᱭ ᱢᱟ ᱨᱟᱪᱟᱨᱮ ᱪᱷᱟᱢᱮᱰᱟ ᱠᱷᱩᱱᱴᱤ ᱢᱟᱰᱮᱣᱟ ᱢᱟᱛᱠᱚᱢ ᱫᱚ, ᱪᱷᱟᱢᱮᱰᱟ ᱠᱷᱩᱱᱴᱤ ᱢᱟᱰᱮᱣᱟ ᱢᱟᱛᱠᱚᱢ ᱫᱚ᱾ ᱱᱚᱣᱟ ᱫᱚ ᱱᱤᱥᱪᱚᱭ ᱵᱩᱡᱷᱟᱹᱜ ᱠᱟᱱᱟ, ᱮᱛᱚᱦᱚᱵ ᱨᱮᱱᱟᱜ ᱥᱮᱨᱮᱧ ᱠᱟᱱ ᱜᱮᱭᱟ᱾ ᱮᱛᱚᱦᱚᱵ ᱨᱮᱱᱟᱜ ᱥᱮᱨᱮᱧ᱾ ᱛᱟᱦᱞᱮ ᱩᱠᱩᱨ ᱱᱚᱣᱟ ᱥᱮᱨᱮᱧ ᱛᱚ ᱛᱟᱦᱟᱸ ᱨᱮᱛᱚ ᱵᱟᱝ ᱢᱤᱞᱟᱹᱜ ᱠᱟᱱᱟ, ᱟᱨ ᱛᱟᱦᱟᱸ ᱨᱮᱛᱟ ᱦᱚᱸ ᱵᱟᱠᱚ ᱟᱸᱡᱚᱢ ᱟᱠᱟᱫᱟ᱾ ᱵᱟᱝ ᱟᱸᱡᱚᱢ ᱟᱠᱟᱱᱟ, ᱦᱳᱭ᱾ ᱛᱟᱦᱞᱮ ᱱᱚᱣᱟ ᱞᱮᱠᱟᱛᱮ ᱞᱟᱹᱭ ᱜᱟᱱᱚᱜᱼᱟ, ᱟᱵᱚᱣᱟᱜ ᱫᱚ ᱢᱟᱨᱮ ᱥᱮᱨᱮᱧ ᱨᱮᱱᱟᱜ ᱛᱟᱦᱟᱸ ᱨᱮᱛᱟ ᱫᱚ ᱵᱟᱝ, ᱢᱟᱨᱮ ᱥᱮᱨᱮᱧ ᱠᱚ ᱛᱟᱦᱟᱸ ᱨᱮᱛᱟ ᱫᱚ ᱵᱟᱝ ᱵᱮᱵᱚᱦᱟᱨ ᱠᱟᱱᱟ᱾ ᱛᱟᱦᱞᱮ ᱵᱟᱯᱞᱟ ᱨᱮᱱᱟᱜ ᱫᱚᱝ ᱥᱮᱨᱮᱧ ᱨᱮ ᱚᱠᱟ ᱴᱷᱮᱱ ᱛᱟᱦᱟᱸ ᱨᱮᱛᱟ ᱵᱮᱵᱚᱦᱟᱨ ᱠᱟᱱᱟ? ᱡᱮᱢᱚᱱ ᱡᱷᱤᱠᱟᱹ᱾ ᱛᱟᱦᱟᱨᱮ ᱛᱟᱨᱮ ᱱᱟᱱᱟᱨᱮ ᱛᱟᱨᱟᱱᱟ, ᱛᱟᱦᱟᱨᱮ ᱛᱟᱨᱮ ᱱᱟᱱᱟ ᱡᱮ ᱦᱳ, ᱛᱟᱦᱟᱨᱮ ᱛᱟᱨᱮ ᱱᱟᱱᱟ ᱡᱮ ᱦᱳ᱾ ᱱᱚᱜᱼᱚ ᱱᱚᱝᱠᱟᱱ ᱠᱚᱨᱮ ᱫᱚ ᱛᱟᱦᱟᱸ ᱨᱮᱛᱟ ᱟᱸᱡᱚᱢ ᱟᱠᱟᱱᱟ᱾ ᱛᱟᱦᱞᱮ ᱱᱚᱰᱮ ᱡᱟᱦᱟᱸ ᱯᱷᱮᱰᱟᱛ ᱨᱮᱱᱟᱜ ᱥᱮᱨᱮᱧ ᱠᱟᱱᱟ, ᱡᱮᱢᱚᱱ ᱥᱩᱱᱩᱢ ᱥᱟᱥᱟᱝ ᱠᱚᱨᱮ, ᱵᱟᱞᱟᱭᱟ ᱮᱯᱮᱥᱮᱫ ᱠᱚᱨᱮ, ᱱᱚᱜᱼᱚ ᱱᱚᱝᱠᱟᱱ ᱥᱮᱨᱮᱧ ᱠᱚᱨᱮ ᱫᱚ ᱠᱤᱱᱛᱩ ᱛᱟᱦᱟᱸ ᱨᱮᱛᱟ ᱫᱚ ᱵᱟᱝ ᱧᱟᱢ ᱟᱠᱟᱱᱟ᱾ ᱟᱪᱪᱷᱟ᱾ ᱛᱟᱦᱞᱮ ᱚᱱᱠᱟ ᱨᱚᱠᱚᱢ ᱛᱮ ᱞᱟᱹᱭ ᱜᱟᱱᱚᱜᱼᱟ ᱡᱮ ᱯᱷᱮᱰᱟᱛ ᱩᱛᱟᱹᱨ ᱨᱮᱫᱚ ᱛᱟᱦᱟᱸ ᱨᱮᱛᱟ ᱫᱚ ᱡᱟᱹᱱᱤᱡ ᱠᱷᱟᱱ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ, ᱟᱪᱪᱷᱟ᱾ ᱱᱚᱣᱟ ᱫᱚ ᱚᱱᱟ ᱢᱤᱫ ᱵᱟᱨ ᱞᱟᱝ ᱞᱟᱹᱭ ᱮᱫᱟ᱾ ᱱᱤᱛᱚᱜ ᱞᱟᱝ ᱪᱟᱞᱟᱜ ᱜᱮ ᱤᱭᱟᱹ ᱨᱮ, ᱞᱟᱜᱽᱬᱮ ᱨᱮ᱾ ᱞᱟᱜᱽᱬᱮ ᱨᱮᱱᱟᱜ ᱡᱟᱦᱟᱸ ᱮᱛᱚᱦᱚᱵ ᱨᱟᱦᱟ ᱠᱚ, ᱟᱠᱷᱲᱟ ᱫᱚ ᱫᱷᱟᱹᱱᱤ ᱪᱚᱪᱚ ᱢᱮ, ᱟᱠᱷᱲᱟ ᱫᱚ ᱫᱷᱟᱹᱱᱤ ᱜᱮᱡ ᱜᱩᱨᱤᱡ ᱢᱮ, ᱟᱠᱷᱲᱟ ᱫᱚ ᱫᱷᱟᱹᱱᱤ ᱜᱮᱡ ᱜᱩᱨᱤᱡ ᱢᱮ᱾ ᱡᱟᱦᱟᱸ ᱱᱚᱜᱼᱚ ᱱᱚᱣᱟ ᱫᱷᱟᱨᱟ ᱥᱮᱨᱮᱧ ᱠᱟᱱᱟ, ᱥᱚᱡᱷᱮ ᱞᱟᱜᱽᱬᱮ᱾ ᱱᱚᱣᱟ ᱥᱚᱡᱷᱮ ᱞᱟᱜᱽᱬᱮ ᱨᱮ ᱚᱠᱚᱭ ᱜᱩᱨᱩ ᱴᱷᱮᱱ ᱦᱚᱸ ᱛᱟᱦᱟᱸ ᱨᱮᱛᱟ ᱫᱚ ᱵᱟᱹᱧ ᱟᱸᱡᱚᱢ ᱟᱠᱟᱫᱟ᱾ ᱵᱟᱝ ᱟᱸᱡᱚᱢ ᱟᱠᱟᱱᱟ᱾ ᱛᱟᱦᱞᱮ ᱞᱟᱜᱽᱬᱮ ᱥᱮᱨᱮᱧ ᱨᱮᱱᱟᱜ ᱯᱷᱮᱰᱟᱛ ᱡᱟᱦᱟᱸ ᱥᱮᱨᱮᱧ, ᱮᱛᱚᱦᱚᱵ ᱡᱟᱦᱟᱸ ᱠᱚ ᱥᱮᱨᱮᱧ, ᱚᱱᱟ ᱨᱮᱦᱚᱸ ᱠᱤᱱᱛᱩ ᱛᱟᱦᱟᱸ ᱨᱮᱛᱟ ᱫᱚ ᱵᱟᱹᱱᱩᱜᱼᱟ᱾ ᱵᱟᱹᱱᱩᱜᱼᱟ᱾ ᱚᱱᱟ ᱨᱮᱦᱚᱸ ᱚᱱᱮ ᱞᱩᱦᱩᱨᱤ ᱠᱚᱨᱮ, ᱠᱷᱮᱢᱴᱟ ᱠᱚᱨᱮ, ᱚᱱᱟ ᱠᱚᱨᱮ ᱜᱮ ᱛᱟᱦᱟᱸ ᱨᱮᱛᱟ ᱫᱚ ᱧᱮᱞᱚᱜ ᱠᱟᱱᱟ᱾ ᱮᱵᱚᱝ ᱱᱚᱜᱼᱚᱭ ᱡᱮ ᱞᱟᱜᱽᱬᱮ ᱨᱮᱱᱟᱜ 12 ᱜᱚᱴᱟᱝ ᱦᱟᱹᱴᱤᱧ ᱠᱚ ᱢᱮᱱᱟᱜᱼᱟ, ᱱᱚᱣᱟ ᱫᱚ ᱟᱭ ᱩᱢᱟᱹᱱᱚᱜ ᱠᱟᱱᱟ ᱥᱚᱡᱷᱮ ᱞᱟᱜᱽᱲᱮ ᱠᱷᱚᱱ ᱫᱚ ᱛᱟᱭᱚᱢ ᱨᱮᱱᱟᱜ ᱥᱮᱨᱮᱧ ᱠᱟᱱᱟ᱾ ᱟᱪᱪᱷᱟ᱾ ᱡᱮᱢᱚᱱ ᱚᱠᱟ ᱴᱷᱮᱱ ᱠᱚ ᱥᱮᱨᱮᱧ ᱮᱫᱟ, ᱛᱟᱦᱟᱨᱮ ᱛᱟᱱᱟ ᱱᱟ ᱛᱟᱨᱟᱱᱟ, ᱛᱟᱦᱟᱨᱮ ᱛᱟᱱᱟ ᱱᱟ ᱦᱳ, ᱛᱟᱦᱟᱨᱮ ᱛᱟᱱᱟ ᱱᱟ ᱛᱟᱨᱟᱱᱟ ᱱᱟ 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 ᱡᱮ᱾ ᱱᱚᱣᱟ ᱫᱚ ᱞᱟᱜᱽᱬᱮ ᱨᱮᱱᱟᱜ ᱡᱷᱤᱠᱟᱹ ᱠᱟᱱᱟ᱾ ᱡᱷᱤᱠᱟᱹ ᱠᱟᱱᱟ, ᱦᱮᱸ᱾ ᱛᱟᱦᱞᱮ ᱱᱚᱰᱮ ᱛᱟᱦᱟᱨᱮ ᱛᱟᱜ ᱠᱟᱱᱟ, ᱠᱤᱱᱛᱩ ᱮᱛᱚᱦᱚᱵ ᱡᱟᱦᱟᱸ ᱞᱟᱜᱽᱬᱮ, ᱡᱟᱦᱟᱸ ᱥᱚᱡᱷᱮ ᱞᱟᱜᱽᱬᱮ, ᱦᱳᱭ, ᱚᱸᱰᱮ ᱫᱚ ᱛᱟᱦᱟᱨᱮ ᱛᱟ ᱫᱚ ᱵᱟᱝ ᱧᱟᱢᱚᱜ ᱠᱟᱱᱟ᱾ ᱛᱟᱦᱞᱮ ᱥᱚᱡᱷᱮ ᱫᱚᱝ ᱨᱮ ᱛᱟᱦᱟᱨᱮ ᱛᱟ ᱵᱟᱹᱱᱩᱜᱼᱟ, ᱥᱚᱡᱷᱮ ᱞᱟᱜᱽᱬᱮ ᱨᱮ ᱛᱟᱦᱟᱨᱮ ᱛᱟ ᱵᱟᱹᱱᱩᱜᱼᱟ, ᱟᱨ ᱵᱟᱦᱟ ᱥᱚᱦᱨᱟᱭ ᱠᱚᱨᱮ ᱛᱟᱦᱟᱨᱮ ᱛᱟ ᱵᱟᱹᱱᱩᱜᱼᱟ᱾ ᱵᱟᱹᱱᱩᱜᱼᱟ᱾ ᱟᱫᱚ ᱱᱤᱛᱚᱜ ᱡᱟᱦᱟᱸ ᱞᱮᱠᱟ ᱠᱚᱵᱤ ᱠᱚᱠᱚ ᱩᱰᱩᱠ ᱠᱟᱱ ᱛᱟᱵᱚᱱᱟ, ᱢᱤᱫᱴᱟᱝ ᱜᱩᱨᱩ ᱴᱷᱮᱱᱤᱧ ᱟᱸᱡᱚᱢ ᱠᱮᱫᱟ ᱡᱮ ᱫᱟᱸᱥᱟᱭ, ᱥᱚᱦᱨᱟᱭ ᱟᱨ ᱵᱟᱦᱟ, ᱱᱚᱣᱟ ᱠᱚᱫᱚ ᱵᱚᱸᱜᱟ ᱥᱮᱨᱮᱧ ᱠᱟᱱᱟ᱾ ᱱᱚᱝᱠᱟᱱ ᱚᱱᱚᱞᱤᱭᱟᱹ ᱱᱟᱦᱟᱜ ᱡᱩᱜᱽ ᱨᱮ ᱟᱹᱣᱨᱤ ᱠᱚ ᱩᱰᱩᱠᱚᱜᱼᱟ ᱡᱮ ᱵᱟᱦᱟ ᱥᱮᱨᱮᱧ ᱮ ᱚᱞ ᱠᱮᱫᱟ, ᱥᱮ ᱫᱟᱸᱥᱟᱭ ᱥᱮᱨᱮᱧ ᱮ ᱚᱞ ᱠᱮᱫᱟ, ᱦᱮᱸ, ᱥᱮ ᱥᱚᱦᱨᱟᱭ ᱥᱮᱨᱮᱧ ᱮ ᱚᱞ ᱠᱮᱫᱟ᱾ ᱱᱚᱝᱠᱟᱱ ᱠᱚᱫᱚ ᱟᱹᱣᱨᱤ ᱠᱚ ᱧᱮᱞᱚᱜᱼᱟ ᱮᱠᱷᱚᱱ᱾ ᱚᱦᱚᱸ᱾ ᱟᱨ ᱚᱱᱟ ᱨᱮᱱᱟᱜ ᱟᱢᱫᱟᱱᱤ ᱦᱚᱸ ᱵᱟᱹᱱᱩᱜᱼᱟ᱾ ᱵᱟᱹᱱᱩᱜᱼᱟ᱾ ᱛᱚ ᱢᱮᱱᱠᱷᱟᱱ ᱫᱚᱝ ᱥᱮᱨᱮᱧ ᱫᱚ ᱟᱢᱫᱟ ᱠᱚ ᱜᱟᱵᱟᱱ ᱟᱠᱟᱫᱟ᱾ ᱞᱟᱜᱽᱲᱮ ᱥᱮᱨᱮᱧ ᱟᱢᱫᱟ ᱠᱚ ᱜᱟᱵᱟᱱ ᱟᱠᱟᱫᱟ᱾ ᱮᱠᱫᱚᱢ᱾ ᱠᱤᱱᱛᱩ ᱚᱱᱟ ᱡᱟᱦᱟᱸ ᱵᱚᱸᱜᱟ ᱥᱮᱨᱮᱧ, ᱡᱟᱦᱟᱸ ᱥᱮᱨᱮᱧ ᱛᱮ ᱵᱚᱸᱜᱟ ᱵᱷᱚᱨᱚᱜ ᱟᱠᱚ, ᱵᱚᱸᱜᱟ ᱠᱚ ᱦᱤᱡᱩᱜᱼᱟ, ᱫᱟᱸᱥᱟᱭ ᱥᱮᱨᱮᱧ ᱞᱮᱠᱷᱟᱱ ᱵᱚᱸᱜᱟ ᱠᱚ ᱦᱤᱡᱩᱜᱼᱟ, ᱵᱟᱦᱟ ᱥᱮᱨᱮᱧ ᱞᱮᱠᱷᱟᱱ ᱵᱚᱸᱜᱟ ᱠᱚ ᱦᱤᱡᱩᱜᱼᱟ, ᱱᱚᱝᱠᱟ ᱥᱮᱨᱮᱧ ᱫᱚ ᱱᱟᱦᱟᱜ ᱵᱟᱠᱚ ᱟᱢᱫᱟᱱᱤ ᱫᱟᱲᱮᱭᱟᱜ ᱠᱟᱱᱟ ᱜᱩᱨᱩ ᱠᱚ᱾ ᱢᱟᱱᱮ ᱚᱱᱟᱛᱮ ᱩᱱᱤ ᱜᱩᱨᱩᱭ ᱞᱟᱹᱭ ᱠᱟᱫᱟ ᱡᱮ ᱱᱚᱣᱟ ᱠᱚᱫᱚ ᱵᱚᱸᱜᱟ ᱟᱲᱟᱝ ᱠᱟᱱᱟ, ᱵᱚᱸᱜᱟ ᱥᱮᱨᱮᱧ ᱠᱟᱱᱟ᱾ ᱛᱟᱦᱞᱮ ᱚᱱᱟ ᱵᱚᱸᱜᱟ ᱥᱮᱨᱮᱧ ᱨᱮ ᱩᱠᱩᱨ ᱵᱟᱦᱟ ᱨᱮᱱᱟᱜ ᱰᱟᱦᱟᱨ ᱥᱮᱱ ᱨᱮᱛᱚ ᱛᱟᱦᱟᱨᱮ ᱛᱟ ᱵᱟᱹᱱᱩᱜᱼᱟ᱾ ᱵᱟᱹᱱᱩᱜ ᱟᱱᱟ᱾ ᱠᱷᱩᱱᱴᱤ ᱥᱮᱨᱮᱧ ᱨᱮ ᱛᱟᱦᱟᱨᱮ ᱛᱟ ᱵᱟᱹᱱᱩᱜᱼᱟ᱾ ᱛᱟᱦᱞᱮ ᱱᱚᱝᱠᱟ ᱨᱚᱠᱚᱢ ᱛᱮ ᱞᱟᱹᱭ ᱜᱟᱱᱚᱜᱼᱟ, ᱟᱵᱚᱣᱟᱜ ᱡᱟᱦᱟᱸ ᱢᱟᱨᱮ ᱥᱮᱨᱮᱧ, ᱥᱟᱥᱛᱚᱨ ᱥᱮᱨᱮᱧ, ᱱᱚᱣᱟ ᱨᱮᱫᱚ ᱛᱟᱦᱟᱨᱮ ᱛᱟ ᱵᱟᱹᱱᱩᱜᱼᱟ᱾ ᱟᱨ ᱡᱟᱦᱟᱸ ᱠᱚᱨᱮ ᱛᱟᱦᱟᱨᱮ ᱛᱟ ᱢᱮᱱᱟᱜᱼᱟ, ᱡᱮᱢᱚᱱ ᱫᱚᱝ ᱨᱮᱱᱟᱜ ᱡᱷᱤᱠᱟᱹ ᱠᱚᱨᱮ, ᱥᱮ ᱞᱟᱜᱽᱬᱮ ᱨᱮᱱᱟᱜ ᱡᱷᱤᱠᱟᱹ ᱠᱚᱨᱮ, ᱥᱮ ᱠᱟᱨᱟᱢ, ᱱᱚᱣᱟ ᱠᱚᱫᱚ ᱵᱟᱹᱲᱛᱤ ᱠᱟᱭᱛᱮ ᱵᱟᱝᱞᱟ ᱵᱷᱟᱥᱟᱛᱮ ᱥᱮᱨᱮᱧ ᱢᱮᱱᱟᱜᱼᱟ᱾ ᱟᱪᱪᱷᱟ᱾ ᱟᱫᱚ ᱱᱚᱝᱠᱟ ᱞᱮᱠᱟᱛᱮ ᱩᱱᱤ ᱡᱟᱦᱟᱸᱭ ᱜᱚᱢᱠᱮ ᱠᱚ ᱢᱮᱱ ᱞᱮᱫᱟ ᱡᱮ ᱱᱚᱣᱟ ᱛᱟᱦᱟᱨᱮ ᱛᱟ ᱫᱤᱠᱩ ᱟᱲᱟᱝ ᱠᱟᱱᱟ, ᱛᱟᱦᱞᱮ ᱢᱤᱫ ᱥᱚᱢᱚᱭ ᱱᱚᱝᱠᱟᱱ ᱚᱵᱚᱥᱛᱷᱟ ᱨᱮᱵᱚᱱ ᱯᱟᱲᱟᱣ ᱞᱮᱱᱟ, ᱢᱤᱫᱴᱟᱝ ᱟᱹᱰᱤ ᱢᱟᱨᱟᱝ ᱱᱚᱣᱟ ᱢᱤᱫᱴᱟᱝ ᱴᱚᱯᱤᱠᱥ ᱠᱟᱱᱟ, ᱡᱮ ᱟᱵᱚᱣᱟᱜ ᱥᱚᱢᱟᱡᱽ ᱨᱮ ᱵᱟᱝᱞᱟ ᱥᱮᱨᱮᱧ ᱪᱤᱠᱟᱹᱛᱮ ᱦᱮᱡ ᱮᱱᱟ᱾ ᱟᱪᱪᱷᱟ᱾ ᱱᱚᱣᱟ ᱵᱚᱱ ᱟᱞᱳᱪᱚᱱᱟ ᱟᱠᱟᱫᱟ ᱡᱟᱦᱟᱸ ᱛᱤᱥ ᱵᱟᱝ ᱡᱟᱦᱟᱸ ᱛᱤᱥ, ᱦᱮᱸ, ᱟᱞᱳᱪᱚᱱᱟᱭᱟᱵᱚᱱ ᱦᱟᱸᱜ᱾ ᱟᱨ ᱥᱟᱹᱨᱤᱜᱮ ᱞᱟᱜᱽᱬᱮ ᱨᱮ ᱵᱟᱝᱞᱟ ᱥᱮᱨᱮᱧ ᱛᱮ ᱯᱮᱨᱮᱡ ᱟᱠᱟᱱᱟ᱾ ᱛᱚ ᱨᱟᱦᱟ ᱫᱚ ᱥᱟᱱᱛᱟᱲᱤ ᱠᱟᱱᱟ, ᱥᱟᱱᱛᱟᱲᱤ ᱠᱟᱱᱟ᱾ ᱠᱟᱛᱷᱟ ᱫᱚ ᱵᱟᱝᱞᱟ ᱠᱟᱱᱟ᱾ ᱵᱟᱝᱞᱟ ᱠᱟᱱᱟ᱾ ᱛᱟᱦᱞᱮ ᱯᱟᱞᱮᱫ ᱚᱱᱟ ᱦᱩᱭ ᱫᱟᱲᱮᱭᱟᱜᱼᱟ ᱡᱮ ᱩᱱᱠᱩ ᱦᱚᱲ ᱵᱩᱡᱷᱟᱹᱣ ᱦᱚᱪᱚ ᱞᱟᱹᱜᱤᱫ ᱛᱮ, ᱚᱱᱟ ᱨᱟᱦᱟ ᱨᱮᱱᱟᱜ ᱥᱩᱨ ᱥᱟᱵ ᱞᱟᱹᱜᱤᱫ ᱛᱮ, ᱡᱮᱢᱚᱱ ᱠᱚ ᱥᱟᱨᱮ ᱜᱟᱢᱟ ᱯᱟᱫᱷᱟ ᱱᱤᱥᱟᱭᱟᱠᱚ, ᱚᱱᱟ ᱞᱮᱠᱟᱛᱮ ᱯᱟᱞᱮ ᱛᱟᱦᱟᱸ ᱨᱮᱛᱟ ᱵᱚᱱ ᱵᱮᱱᱟᱣ ᱟᱠᱟᱫ᱾ ᱟᱪᱪᱷᱟ᱾ ᱦᱩᱭ ᱫᱟᱲᱮᱭᱟᱜᱼᱟ᱾ ᱵᱟᱠᱷᱟᱱ ᱱᱚᱜᱼᱚᱭ ᱛᱚ ᱥᱚᱡᱷᱮ ᱫᱟᱸᱥᱟᱭ ᱥᱮᱨᱮᱧ, ᱩᱱᱟᱹᱜ ᱢᱟᱨᱮ ᱥᱮᱨᱮᱧ ᱠᱟᱱᱟ, ᱵᱚᱸᱜᱟ ᱥᱮᱨᱮᱧ ᱠᱚᱫᱚ ᱛᱟᱦᱟᱸ ᱨᱮᱛᱟ ᱵᱟᱹᱱᱩᱜᱼᱟ᱾ ᱛᱟᱦᱟᱸ ᱨᱮᱛᱟ ᱵᱟᱹᱱᱩᱜᱼᱟ᱾ ᱛᱟᱦᱞᱮ ᱫᱤᱥᱚᱢ ᱦᱚᱲ ᱴᱷᱮᱱ ᱱᱚᱣᱟ ᱞᱟᱝ ᱫᱚᱦᱚᱭᱟ ᱠᱩᱠᱞᱤ, ᱫᱟᱸᱥᱟᱭ ᱥᱮᱨᱮᱧ ᱨᱮ ᱛᱟᱦᱟᱸ ᱨᱮᱛᱟ ᱪᱮᱫᱟᱜ ᱵᱟᱹᱱᱩᱜᱼᱟ? ᱞᱟᱹᱭ ᱛᱟᱵᱚᱱ ᱯᱮ᱾ ᱵᱟᱦᱟ ᱥᱮᱨᱮᱧ ᱨᱮ ᱛᱟᱦᱟᱸ ᱨᱮᱛᱟ ᱪᱮᱫᱟᱜ ᱵᱟᱹᱱᱩᱜᱼᱟ? ᱚᱱᱟ ᱞᱟᱹᱭ ᱛᱟᱵᱚᱱ ᱯᱮ᱾ ᱥᱚᱡᱷᱮ ᱫᱚᱝ ᱥᱮᱨᱮᱧ ᱨᱮ ᱤᱧ ᱞᱟᱹᱭ ᱫᱟᱹᱧ ᱵᱟᱹᱱᱩᱜ ᱛᱟᱵᱚᱱᱟ, ᱥᱚᱡᱷᱮ ᱞᱟᱜᱽᱬᱮ ᱨᱮ ᱵᱟᱹᱱᱩᱜ ᱛᱟᱵᱚᱱᱟ, ᱥᱚᱦᱨᱟᱭ ᱥᱮᱨᱮᱧ ᱨᱮ ᱛᱟᱦᱟᱸ ᱨᱮᱛᱟ ᱵᱟᱹᱱᱩᱜᱼᱟ᱾ ᱛᱚ ᱪᱮᱫᱟᱜ ᱚᱱᱟ ᱠᱚᱨᱮ ᱵᱟᱹᱱᱩᱜᱼᱟ? ᱚᱱᱟ ᱠᱟᱹᱡ ᱫᱤᱥᱚᱢ ᱦᱚᱲ ᱴᱷᱮᱱ ᱵᱟᱰᱟᱭ ᱞᱟᱹᱠᱛᱤ ᱠᱷᱟᱹᱛᱤᱨ ᱢᱤᱫᱴᱮᱱ ᱠᱩᱠᱞᱤ ᱫᱚᱦᱚ ᱦᱩᱭᱩᱜ ᱠᱟᱱᱟ᱾ ᱟᱨ ᱵᱟᱠᱷᱟᱱ ᱫᱚ ᱥᱚᱡᱷᱮ ᱞᱟᱝ ᱜᱚᱴᱟ ᱜᱚᱫᱟ ᱦᱟᱸᱜ ᱡᱮ ᱟᱵᱚᱣᱟᱜ ᱵᱟᱝ ᱠᱟᱱᱟ᱾ ᱦᱳᱭ᱾ ᱟᱨ ᱩᱱᱟᱹᱜ ᱦᱚᱲ ᱠᱚ ᱛᱟᱦᱟᱸ ᱨᱮᱛᱟ ᱟᱹᱜᱩ ᱠᱟᱫᱟ, ᱚᱱᱟ ᱫᱚᱢ ᱪᱤᱠᱟᱹᱭᱟ ᱦᱟᱸᱜ? ᱦᱳᱭ᱾ ᱱᱤᱛ ᱫᱚ ᱠᱷᱟᱱ ᱟᱭᱢᱟ ᱜᱩᱨᱩ ᱵᱟᱵᱟ ᱜᱮ ᱠᱚᱢ ᱵᱮᱥᱤ ᱠᱚ ᱥᱮᱨᱮᱧᱮᱫ ᱜᱮᱭᱟ᱾ ᱦᱳᱭ, ᱤᱧ ᱥᱮᱨᱮᱧᱮᱫ ᱜᱮᱭᱟ᱾ ᱟᱢ ᱦᱚᱸᱢ ᱥᱮᱨᱮᱧᱮᱫ ᱜᱮ ᱛᱟᱵᱚᱱᱟ, ᱦᱳᱭ᱾ ᱟᱫᱚ ᱢᱟ ᱧᱮᱧᱮᱞᱤᱭᱟᱹ ᱠᱚᱴᱷᱮᱱ ᱦᱚᱸ ᱥᱮ ᱫᱤᱥᱚᱢ ᱦᱚᱲ ᱠᱚᱴᱷᱮᱱ ᱦᱚᱸ ᱱᱚᱣᱟ ᱠᱩᱠᱞᱤ ᱨᱮᱱᱟᱜ ᱛᱮᱞᱟ ᱟᱥᱟ ᱨᱮᱞᱮ ᱛᱟᱦᱮᱸᱭᱮᱱᱟ᱾ ᱱᱤᱦᱟᱹᱛ ᱠᱚᱢᱮᱱᱴ ᱛᱟᱞᱟᱛᱮ ᱟᱯᱮᱭᱟᱜ ᱚᱯᱤᱱᱤᱭᱚᱱ ᱯᱮ ᱮᱢ ᱛᱟᱵᱚᱱᱟ᱾ ᱴᱷᱤᱠᱟᱹᱱ ᱜᱮᱭᱟ, ᱛᱟᱦᱚᱞᱮ ᱱᱚᱜᱼᱚ ᱱᱟ ᱵᱟᱠᱷᱨᱟ ᱱᱚᱣᱟ ᱠᱩᱠᱞᱤ ᱠᱚ ᱫᱚᱦᱚ ᱠᱟᱛᱮ ᱜᱮ ᱛᱮᱦᱮᱧᱟᱜ ᱵᱷᱤᱰᱤᱭᱳ ᱱᱟᱜ ᱠᱷᱟᱱ ᱱᱚᱰᱮ ᱜᱮ ᱢᱩᱪᱟᱹᱫ ᱦᱩᱭᱩᱜ ᱠᱟᱱᱟ᱾ ᱧᱟᱯᱟᱢ ᱟᱵᱚᱱ ᱟᱨᱦᱚᱸ ᱛᱟᱭᱚᱢ ᱫᱟᱨᱟᱢ ᱱᱟᱣᱟ ᱵᱷᱤᱰᱤᱭᱳ ᱨᱮ᱾ ᱤᱱᱟᱹ ᱜᱷᱟᱹᱲᱤ ᱢᱟ ᱛᱟᱦᱚᱞᱮ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱡᱚᱦᱟᱨ, ᱡᱚᱦᱟᱨ᱾